ᱱᱚᱝᱠᱟᱱ ᱴᱚᱯᱤᱠ ᱛᱟᱦᱮᱱ ᱢᱟ ᱜᱤᱫᱽᱨᱟᱹ ᱥᱟᱶᱦᱮᱫ ᱨᱮ, ᱡᱟᱦᱟᱸ ᱨᱮᱫᱚ ᱜᱤᱫᱽᱨᱟᱹ ᱠᱚᱣᱟᱜ ᱩᱭᱦᱟᱹᱨ ᱵᱷᱟᱵᱽᱱᱟ ᱨᱮᱱᱟᱜ ᱫᱟᱲᱮ ᱯᱟᱠᱚᱲᱚᱜ ᱛᱟᱠᱚ ᱢᱟ, ᱤᱢᱟᱡᱤᱱᱮᱥᱚᱱ ᱨᱮᱱᱟᱜ ᱠᱮᱯᱟᱵᱤᱞᱤᱴᱤ ᱩᱱᱠᱩᱣᱟᱜ ᱠᱮᱴᱮᱡᱚᱜ ᱛᱟᱠᱚ, ᱱᱚᱜᱼᱚ ᱱᱚᱝᱠᱟᱱ ᱥᱟᱛᱟᱢ ᱦᱚᱸ ᱛᱟᱦᱮᱱ᱾ ᱪᱮᱫᱟᱜ ᱥᱮ ᱜᱤᱫᱽᱨᱟᱹ ᱥᱟᱶᱦᱮᱫ ᱨᱮᱱᱟᱜ ᱟᱨ ᱢᱤᱫᱴᱟᱝ ᱠᱷᱟᱢ ᱠᱷᱩᱱᱴᱤ ᱫᱚ ᱦᱩᱭᱩᱜ ᱠᱟᱱᱟ ᱤᱢᱟᱡᱤᱱᱮᱥᱚᱱ, ᱮᱞᱤᱢᱮᱱᱴ ᱚᱯᱷ ᱤᱢᱟᱡᱤᱱᱮᱥᱚᱱ, ᱱᱚᱣᱟ ᱮᱠᱟᱞ ᱛᱟᱦᱮᱱ ᱞᱟᱹᱠᱛᱤ᱾ ᱰᱟᱭᱵᱷᱟᱨᱥᱤᱴᱤ ᱦᱤᱡᱩᱜ ᱢᱟ᱾ ᱟᱵᱚᱣᱟᱜ ᱥᱟᱱᱛᱟᱲᱤ ᱥᱟᱶᱦᱮᱫ ᱨᱮ ᱰᱟᱭᱵᱷᱟᱨᱥᱤᱴᱤ ᱨᱮᱱᱟᱜ ᱟᱹᱰᱤ ᱚᱵᱷᱟᱵᱽ ᱢᱮᱱᱟᱜᱼᱟ᱾ ᱟᱹᱰᱤ ᱞᱮᱠᱟᱱᱟᱜ ᱥᱟᱛᱟᱢ ᱵᱟᱹᱱᱩᱜ ᱛᱟᱵᱚᱱ, ᱱᱤᱛ ᱦᱚᱸ ᱵᱟᱵᱚᱱ ᱚᱞ ᱫᱟᱲᱮᱭᱟᱜ ᱠᱟᱱᱟ᱾ ᱧᱮᱞᱟᱵᱚᱱ, ᱟᱵᱚᱣᱟᱜ ᱯᱨᱚᱛᱤᱵᱮᱥᱤ ᱵᱟᱝᱞᱟ ᱥᱟᱦᱤᱛᱛᱚ ᱨᱮᱱᱟᱜ ᱜᱤᱫᱽᱨᱟᱹ ᱥᱟᱦᱤᱛᱛᱚ ᱵᱚᱱ ᱧᱮᱞᱟ, ᱚᱱᱟ ᱥᱟᱦᱤᱛᱛᱚ ᱨᱮ ᱟᱠᱚᱣᱟᱜ ᱵᱟᱝᱜᱟᱞᱤ ᱥᱚᱢᱟᱡᱽ ᱥᱚᱝᱥᱠᱨᱤᱛᱤ ᱵᱮᱜᱚᱨ ᱨᱮᱦᱚᱸ ᱮᱴᱟᱜ ᱫᱤᱥᱚᱢ ᱨᱮᱭᱟᱜ, ᱮᱴᱟᱜ ᱜᱟᱛᱟᱠ ᱨᱮᱱ ᱦᱚᱲ ᱠᱚᱣᱟᱜ, ᱮᱴᱟᱜ ᱦᱚᱲ ᱠᱚᱣᱟᱜ ᱞᱟᱹᱭᱼᱞᱟᱠᱪᱟᱨ ᱤᱫᱤ ᱠᱟᱛᱮ ᱠᱚ ᱚᱞ ᱞᱮᱫᱟ ᱜᱤᱫᱽᱨᱟᱹ ᱥᱟᱶᱦᱮᱫ᱾ ᱟᱵᱚ ᱫᱚ ᱱᱚᱜᱼᱚ ᱱᱚᱣᱟ ᱟᱵᱚᱣᱟᱜ ᱥᱟᱨᱠᱮᱞ ᱠᱷᱚᱱ ᱟᱹᱣᱨᱤ ᱵᱚᱱ ᱩᱰᱩᱠ ᱫᱟᱲᱮᱭᱟᱜᱼᱟ᱾ ᱟᱵᱚᱣᱟᱜ ᱜᱤᱫᱽᱨᱟᱹ ᱥᱟᱶᱦᱮᱫ ᱵᱚᱱ ᱧᱮᱞ ᱢᱟ, ᱟᱵᱚ ᱤᱫᱤ ᱠᱟᱛᱮ ᱵᱚᱱ ᱚᱞ ᱠᱟᱫᱟ, ᱟᱵᱚᱣᱟᱜ ᱥᱚᱢᱟᱡᱽ, ᱟᱵᱚᱣᱟᱜ ᱞᱟᱹᱭᱼᱞᱟᱠᱪᱟᱨ, ᱟᱵᱚᱣᱟᱜ ᱯᱚᱨᱤᱵᱮᱥ, ᱱᱚᱜᱼᱚ ᱱᱚᱣᱟ ᱥᱟᱨᱠᱮᱞ ᱠᱷᱚᱱ ᱟᱹᱣᱨᱤ ᱵᱚᱱ ᱩᱰᱩᱠ ᱫᱟᱲᱮᱭᱟᱜᱼᱟ᱾ ᱢᱮᱱᱠᱷᱟᱱ ᱮᱴᱟᱜ ᱯᱟᱹᱨᱥᱤ ᱨᱮᱱᱟᱜ ᱡᱟᱦᱟᱸ ᱥᱟᱶᱦᱮᱫ, ᱜᱤᱫᱽᱨᱟᱹ ᱥᱟᱶᱦᱮᱫ, ᱩᱱᱠᱩ ᱫᱚ ᱩᱰᱩᱠ ᱠᱟᱱᱟ ᱠᱚ᱾ ᱟᱵᱚ ᱫᱚ ᱚᱱᱟ ᱦᱚᱛᱮᱡ ᱛᱮ ᱰᱟᱭᱵᱷᱟᱨᱥᱤᱴᱤ ᱟᱹᱜᱩ ᱞᱟᱜᱟᱣ ᱵᱚᱱᱟ᱾ ᱟᱵᱚᱣᱟᱜ ᱜᱤᱫᱽᱨᱟᱹ ᱥᱟᱶᱦᱮᱫ ᱨᱮᱦᱚᱸ ᱮᱴᱟᱜ ᱥᱚᱢᱟᱡᱽ ᱨᱮᱱ ᱦᱚᱲ ᱠᱚᱣᱟᱜ, ᱮᱴᱟᱜ ᱞᱟᱹᱭᱼᱞᱟᱠᱪᱟᱨ, ᱮᱴᱟᱜ ᱦᱚᱲ ᱠᱚᱣᱟᱜ ᱞᱟᱹᱭᱼᱞᱟᱠᱪᱟᱨ ᱨᱮᱱᱟᱜ ᱨᱮᱯᱷᱟᱨᱮᱱᱥ ᱟᱹᱜᱩ ᱫᱚᱨᱠᱟᱨ ᱢᱮᱱᱟᱜᱼᱟ᱾ ᱚᱱᱟ ᱫᱚ ᱦᱤᱥᱴᱨᱤᱠᱮᱞ ᱦᱩᱭ ᱫᱟᱲᱮᱭᱟᱜᱼᱟ, ᱠᱟᱞᱪᱟᱨᱟᱞ ᱦᱩᱭ ᱫᱟᱲᱮᱭᱟᱜᱼᱟ, ᱡᱤᱭᱳᱜᱨᱟᱯᱷᱤᱠᱮᱞ ᱦᱩᱭ ᱫᱟᱲᱮᱭᱟᱜᱼᱟ᱾ ᱡᱟᱦᱟᱸ ᱦᱤᱞᱳᱜ ᱟᱵᱚᱣᱟᱜ ᱥᱟᱱᱛᱟᱲᱤ ᱜᱤᱫᱽᱨᱟᱹ ᱥᱟᱶᱦᱮᱫ ᱨᱮ ᱰᱟᱭᱵᱷᱟᱨᱥᱤᱴᱤ ᱦᱤᱡᱩᱜᱼᱟ, ᱮᱱᱠᱷᱟᱱ ᱜᱮ ᱟᱵᱚᱨᱮᱱ ᱜᱤᱫᱽᱨᱟᱹ ᱠᱚᱣᱟᱜ ᱠᱚᱜᱱᱮᱴᱤᱵᱷ ᱞᱮᱵᱮᱞ ᱟᱨᱦᱚᱸ ᱞᱟᱯᱷᱟᱝ ᱥᱮᱫ ᱪᱟᱞᱟᱜᱼᱟ, ᱠᱚᱜᱱᱮᱴᱤᱵᱷ ᱱᱚᱞᱮᱡᱽ ᱵᱟᱹᱲᱛᱤᱜ ᱛᱟᱠᱚᱣᱟ᱾ ᱱᱚᱜᱼᱚ ᱱᱟ ᱡᱟᱦᱟᱸᱧ ᱞᱟᱹᱭ ᱛᱮ ᱰᱟᱭᱵᱷᱟᱨᱥᱤᱴᱤ ᱨᱮᱱᱟᱜ ᱠᱟᱛᱷᱟ, ᱟᱹᱰᱤ ᱯᱟᱹᱦᱤᱞ ᱨᱮ ᱥᱟᱨᱚᱫᱟ ᱯᱨᱚᱥᱟᱫᱽ ᱠᱤᱥᱠᱩ ᱟᱹᱰᱤ ᱪᱮᱦᱨᱟ ᱚᱱᱟ ᱚᱞ ᱞᱮᱫᱟᱭ, ᱡᱟᱦᱟᱸᱧ ᱞᱟᱹᱭ ᱞᱟᱹᱜᱤᱫᱚᱜ ᱠᱟᱱᱟ᱾ ᱯᱟᱹᱨᱛᱩᱞ ᱵᱚᱱ ᱧᱮᱞ ᱞᱮᱠᱷᱟᱱ ᱵᱚᱱ ᱞᱟᱹᱭ ᱫᱟᱲᱮᱭᱟᱜᱼᱟ᱾ ᱡᱟᱦᱟᱸᱧ ᱞᱟᱹᱭ ᱫᱟ ᱰᱟᱭᱵᱷᱟᱨᱥᱤᱴᱤ, ᱮᱴᱟᱜ ᱨᱮᱯᱷᱟᱨᱮᱱᱥ ᱮᱢ ᱫᱚᱨᱠᱟᱨ᱾ ᱡᱮᱢᱚᱱ ᱠᱚᱵᱤ ᱥᱟᱨᱚᱫᱟ ᱯᱨᱚᱥᱟᱫᱽ ᱠᱤᱥᱠᱩ ᱢᱤᱫᱴᱟᱝ ᱜᱤᱫᱽᱨᱟᱹ ᱚᱱᱚᱬᱦᱮ ᱞᱟᱹᱭ ᱫᱟᱭ, ᱟᱨ ᱠᱚ ᱞᱟᱹᱭᱟ ᱥᱟᱦᱟᱨᱟ ᱨᱮ ᱦᱟᱡᱟᱨ ᱢᱟᱭᱤᱞ ᱦᱮᱱᱟᱜ ᱫᱷᱩᱲᱤ, ᱱᱤᱛ ᱦᱚᱸ ᱚᱸᱰᱮ ᱵᱟᱝ ᱜᱮ ᱫᱟᱜᱟᱭ, ᱵᱟᱝ ᱫᱚ ᱱᱟᱥᱮ ᱵᱟᱝ ᱫᱚ ᱥᱟᱹᱨᱤ᱾ ᱧᱮᱞ ᱢᱟᱵᱚᱱ, ᱱᱚᱰᱮ ᱥᱟᱦᱟᱨᱟ ᱢᱚᱨᱩᱵᱷᱩᱢᱤ ᱨᱮᱱᱟᱜ ᱨᱮᱯᱷᱟᱨᱮᱱᱥ ᱢᱮᱱᱟᱜᱼᱟ᱾ ᱥᱟᱨᱚᱫᱟ ᱯᱨᱚᱥᱟᱫᱽ ᱠᱤᱥᱠᱩ ᱢᱤᱫᱴᱟᱝ ᱡᱤᱭᱳᱜᱨᱟᱯᱷᱤᱠᱮᱞ ᱨᱮᱯᱷᱟᱨᱮᱱᱥ ᱟᱹᱜᱩ ᱟᱠᱟᱫᱟ, ᱚᱠᱟ ᱯᱟᱹᱦᱤᱞ ᱨᱮ ᱚᱞ ᱟᱠᱟᱫᱟ, ᱢᱮᱱᱠᱷᱟᱱ ᱛᱤᱱᱟᱹᱜ ᱩᱭᱦᱟᱹᱨ ᱵᱷᱟᱵᱽᱱᱟ ᱛᱟᱭ᱾ ᱟᱵᱚᱣᱟᱜ ᱱᱚᱜᱼᱚ ᱱᱚᱝᱠᱟ ᱨᱮᱯᱷᱟᱨᱮᱱᱥ ᱦᱤᱡᱩᱜ ᱫᱚᱨᱠᱟᱨ ᱠᱟᱱᱟ᱾ ᱱᱤᱛᱚᱜ ᱫᱚ ᱥᱯᱮᱥ ᱨᱮᱱᱟᱜ ᱨᱮᱯᱷᱟᱨᱮᱱᱥ ᱦᱤᱡᱩᱜ ᱫᱚᱨᱠᱟᱨ ᱟᱵᱚᱣᱟᱜ ᱜᱤᱫᱽᱨᱟᱹ ᱥᱟᱶᱦᱮᱫ ᱨᱮ᱾ ᱟᱥᱚᱜ ᱠᱟᱹᱱᱟᱹᱧ ᱵᱩᱡᱷᱟᱹᱣ ᱫᱟᱲᱮᱭᱟᱜ ᱠᱟᱱᱟ ᱵᱚᱱ ᱡᱮ ᱟᱵᱚᱣᱟᱜ ᱜᱤᱫᱽᱨᱟᱹ ᱥᱟᱶᱦᱮᱫ ᱚᱠᱟ ᱞᱮᱠᱟ ᱪᱚᱨᱪᱟᱜ ᱠᱟᱱᱟ ᱟᱨ ᱚᱠᱟ ᱞᱮᱠᱟ ᱪᱚᱨᱪᱟ ᱦᱩᱭ ᱫᱚᱨᱠᱟᱨ᱾ ᱟᱨ ᱢᱤᱫᱴᱟᱝ ᱠᱟᱛᱷᱟᱧ ᱞᱟᱹᱭ ᱞᱮᱜᱮ ᱮᱠᱫᱚᱢ ᱠᱷᱟᱴᱚ ᱛᱮ, ᱱᱚᱣᱟ ᱫᱚ ᱠᱚᱱᱴᱮᱱᱴ ᱵᱮᱥᱰ ᱨᱮᱱᱟᱜ ᱠᱟᱛᱷᱟᱧ ᱞᱟᱹᱭ ᱠᱮᱫᱟ᱾ ᱱᱤᱛᱚᱜ ᱦᱩᱭᱩᱜ ᱠᱟᱱᱟ ᱯᱨᱤᱱᱴ ᱮᱱᱰ ᱜᱮᱴᱟᱯ᱾ ᱱᱤᱛ ᱦᱟᱹᱵᱤᱡ ᱡᱟᱦᱟᱸ ᱯᱩᱛᱷᱤ ᱠᱚ ᱪᱷᱟᱯᱟᱜ ᱠᱟᱱ ᱛᱟᱵᱚᱱᱟ, ᱟᱵᱚᱣᱟᱜ ᱢᱮᱠᱥᱤᱢᱟᱢ ᱯᱩᱛᱷᱤ ᱜᱮ ᱦᱩᱭᱩᱜ ᱠᱟᱱᱟ ᱦᱩᱰᱤᱧ ᱯᱩᱛᱷᱤ᱾ ᱟᱨ ᱚᱱᱟ ᱯᱩᱛᱷᱤ ᱨᱮ ᱡᱟᱹᱥᱛᱤ ᱠᱟᱛᱮ ᱧᱮᱞᱚᱜ ᱠᱟᱱᱟ ᱡᱮ ᱤᱞᱟᱥᱴᱨᱮᱥᱚᱱ, ᱪᱷᱚᱵᱤ, ᱚᱱᱟ ᱫᱚ ᱵᱞᱮᱠ ᱮᱱᱰ ᱦᱳᱣᱟᱭᱤᱴ ᱢᱮᱠᱥᱤᱢᱟᱢ ᱯᱩᱛᱷᱤ ᱨᱮᱜᱮ᱾ ᱮᱠᱫᱚᱢ ᱦᱩᱰᱤᱧ ᱢᱟᱪᱷᱟ ᱯᱩᱛᱷᱤ ᱟᱨ ᱤᱞᱟᱥᱴᱨᱮᱥᱚᱱ ᱦᱩᱭᱩᱜ ᱠᱟᱱᱟ ᱵᱞᱮᱠ ᱮᱱᱰ ᱦᱳᱣᱟᱭᱤᱴ᱾ ᱢᱮᱱᱠᱷᱟᱱ ᱮᱴᱟᱜ ᱥᱟᱶᱦᱮᱫ ᱨᱮᱱᱟᱜ ᱜᱤᱫᱽᱨᱟᱹ ᱯᱩᱛᱷᱤ ᱵᱚᱱ ᱧᱮᱞᱟ, ᱚᱱᱟ ᱢᱮᱜᱟᱡᱤᱱ ᱥᱟᱭᱤᱡᱽ ᱨᱮ ᱪᱷᱟᱯᱟᱜ ᱠᱟᱱ ᱛᱟᱵᱚᱱᱟ, ᱟᱨ ᱚᱱᱟ ᱨᱮᱱᱟᱜ ᱡᱮ ᱤᱞᱟᱥᱴᱨᱮᱥᱚᱱ ᱢᱟᱞᱴᱤ ᱠᱟᱞᱟᱨ᱾ ᱟᱨ ᱡᱚᱫᱤᱭᱳ ᱱᱚᱣᱟ ᱢᱤᱫᱴᱟᱝ ᱯᱷᱟᱭᱱᱟᱱᱥᱤᱭᱟᱞ ᱢᱮᱴᱟᱨ ᱢᱮᱱᱟᱜᱼᱟ, ᱢᱮᱱᱠᱷᱟᱱ ᱟᱵᱚ ᱚᱱᱟ ᱯᱚᱨᱤᱵᱚᱨᱛᱚᱱ ᱦᱤᱡᱩᱜ ᱫᱚᱨᱠᱟᱨ ᱠᱟᱱᱟ᱾ ᱯᱷᱚᱨ ᱮᱠᱡᱟᱢᱯᱚᱞ, ᱚᱱᱟ ᱯᱩᱛᱷᱤ ᱩᱫᱩᱜ ᱟᱵᱚᱱ ᱜᱮ᱾ ᱱᱚᱜᱼᱚᱭ ᱡᱮᱢᱚᱱ ᱱᱚᱣᱟᱴᱟᱜ ᱯᱩᱛᱷᱤ, ᱜᱤᱫᱽᱨᱟᱹ ᱥᱟᱶᱦᱮᱫ ᱮᱠᱪᱩᱭᱮᱞᱤ ᱱᱚᱜᱼᱚ ᱱᱚᱝᱠᱟᱱ ᱢᱮᱜᱟᱡᱤᱱ ᱥᱟᱭᱤᱡᱽ ᱨᱮ ᱦᱩᱭ ᱞᱟᱹᱠᱛᱤ ᱠᱟᱱᱟ, ᱡᱟᱦᱟᱸ ᱨᱮᱫᱚ ᱢᱟᱞᱴᱤ ᱠᱟᱞᱟᱨ ᱤᱞᱟᱥᱴᱨᱮᱥᱚᱱ ᱛᱟᱦᱮᱱᱟ᱾ ᱱᱚᱣᱟ ᱢᱤᱫᱴᱟᱝ ᱟᱭᱰᱤᱭᱟᱞ ᱯᱩᱛᱷᱤ ᱠᱟᱱᱟ, ᱟᱨ ᱪᱮᱫ ᱞᱟᱹᱭ ᱜᱟᱱᱚᱜᱼᱟ, ᱧᱮᱞ ᱡᱟᱦᱟᱸ ᱛᱮ ᱤᱞᱟᱥᱴᱨᱮᱥᱚᱱ ᱢᱮᱱᱟᱜᱼᱟ, ᱡᱚᱛᱚ ᱤᱞᱟᱥᱴᱨᱮᱥᱚᱱ ᱢᱟᱞᱴᱤ ᱠᱟᱞᱟᱨ ᱠᱟᱱᱟ᱾ ᱢᱮᱱᱠᱷᱟᱱ ᱟᱵᱚ ᱱᱚᱜᱼᱚ ᱱᱚᱝᱠᱟᱱ ᱯᱩᱛᱷᱤ ᱟᱵᱚᱣᱟᱜ ᱥᱟᱱᱛᱟᱲᱤ ᱜᱤᱫᱽᱨᱟᱹ ᱥᱟᱶᱦᱮᱫ ᱨᱮ ᱟᱹᱰᱤ ᱠᱚᱢ ᱜᱮᱭᱟ᱾ ᱱᱚᱣᱟ ᱦᱩᱭ ᱫᱚᱨᱠᱟᱨ᱾ ᱟᱵᱚᱣᱟᱜ ᱜᱮᱴᱟᱯ, ᱯᱨᱤᱱᱴ, ᱱᱚᱣᱟ ᱯᱟᱥᱴᱟ ᱟᱵᱚ ᱢᱤᱫᱴᱟᱝ ᱥᱴᱮᱱᱰᱟᱨᱰᱟᱭᱡᱮᱥᱚᱱ ᱢᱮᱱᱴᱮᱱ ᱞᱟᱜᱟᱣ ᱵᱚᱱᱟ᱾ ᱮᱱᱠᱷᱟᱱ ᱜᱮ ᱟᱵᱚᱣᱟᱜ ᱜᱤᱫᱽᱨᱟᱹ ᱥᱟᱶᱦᱮᱫ ᱨᱮᱱᱟᱜ ᱡᱟᱦᱟᱸ ᱥᱴᱮᱱᱰᱟᱨᱰ, ᱡᱟᱦᱟᱸ ᱞᱮᱵᱮᱞ, ᱟᱨᱦᱚᱸ ᱞᱟᱯᱷᱟᱝ ᱥᱮᱫ ᱪᱟᱞᱟᱜ ᱛᱟᱵᱚᱱᱟ᱾ ᱢᱟ ᱮᱱᱠᱷᱟᱱ ᱟᱨ ᱡᱟᱹᱥᱛᱤ ᱵᱟᱭ ᱨᱚᱲ ᱮᱫᱟ, ᱱᱚᱰᱮ ᱜᱮᱧ ᱢᱩᱪᱟᱹᱫ ᱛᱟᱵᱚᱱᱟ᱾ ᱢᱟ ᱮᱱᱠᱷᱟᱱ ᱡᱚᱦᱟᱨ ᱜᱮ᱾ ᱢᱟᱱᱚᱛᱟᱱ ᱜᱚᱢᱠᱮ ᱫᱚ ᱟᱹᱰᱤ ᱟᱹᱰᱤ ᱥᱟᱨᱦᱟᱣ᱾ ᱟᱹᱰᱤ ᱢᱚᱡᱽ ᱛᱮ, ᱟᱹᱰᱤ ᱠᱷᱟᱴᱚ ᱛᱮ, ᱟᱹᱰᱤ ᱡᱩᱛᱮ ᱜᱟᱞᱚᱪᱟᱜ ᱵᱚᱱᱟ᱾ ᱥᱟᱹᱨᱤᱜᱮ ᱢᱤᱫᱴᱟᱝ ᱜᱤᱫᱽᱨᱟᱹ ᱥᱟᱶᱦᱮᱫ ᱯᱩᱛᱷᱤ ᱨᱮ ᱪᱤᱛᱟᱹᱨ ᱠᱚ ᱡᱩᱫᱤ ᱚᱱᱟ ᱨᱚᱝ ᱟᱛᱮ ᱠᱟᱞᱟᱨ ᱵᱟᱝ ᱛᱟᱦᱮᱱᱟ, ᱜᱤᱫᱽᱨᱟᱹ ᱫᱚ ᱯᱟᱲᱦᱟᱜ ᱵᱟᱝ ᱥᱟᱱᱟ ᱠᱚᱣᱟ᱾ ᱟᱹᱰᱤ ᱫᱟᱢᱟᱱᱟᱱ ᱠᱟᱛᱷᱟ᱾ ᱡᱟᱦᱟᱸ ᱥᱟᱶᱦᱮᱫ ᱪᱟᱨᱪᱟᱜᱼᱟ, ᱚᱱᱟ ᱯᱩᱛᱷᱤ ᱠᱚᱨᱮ ᱫᱚ ᱚᱱᱠᱟᱱᱟᱜ ᱛᱟᱦᱮᱸ ᱜᱮ ᱱᱟᱯᱟᱭᱟ᱾ ᱟᱹᱰᱤ